ᱥᱟᱱᱟᱢ ᱠᱚ ᱡᱚᱦᱟᱨ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱜᱚᱰ ᱡᱚᱦᱟᱨ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱨᱟᱹᱥᱠᱟᱹ ᱠᱷᱚᱵᱚᱨ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱫᱚ ᱯᱟᱵᱽᱞᱤᱥ ᱱᱳᱴᱤᱥ᱾ ᱟᱨ ᱱᱚᱣᱟ ᱫᱚ ᱡᱟᱦᱟᱸᱭ ᱠᱚ UGC net December 2025 exam ᱵᱚᱱ ᱮᱢᱮᱜᱼᱟ, ᱩᱱᱠᱩ ᱠᱚ ᱞᱟᱹᱜᱤᱫ ᱨᱟᱹᱥᱠᱟᱹ ᱠᱷᱚᱵᱚᱨ᱾ ᱟᱨ ᱱᱚᱣᱟ ᱫᱚ ᱦᱟᱸᱜ ᱱᱳᱴᱤᱥ ᱫᱚ ᱯᱩᱨᱟᱹ ᱩᱰᱩᱠ ᱩᱛᱟᱹᱨ ᱟᱠᱟᱱᱟ ᱦᱟᱸᱜ᱾ ᱟᱨ ᱚᱱᱟ ᱱᱳᱴᱤᱥ ᱜᱮ ᱛᱮᱦᱮᱧ ᱫᱚᱧ ᱞᱟᱹᱭ ᱟᱵᱚᱱᱟ᱾ ᱟᱨ ᱮᱠᱡᱟᱢ ᱫᱚ ᱦᱩᱭᱩᱜᱼᱟ ᱦᱟᱸᱜ ᱱᱚᱣᱟ ᱫᱚ 31 ᱰᱤᱥᱮᱢᱵᱚᱨ 2025 ᱠᱷᱚᱱ 7 ᱡᱟᱱᱩᱣᱟᱨᱤ 2026 ᱵᱷᱤᱛᱨᱤ ᱨᱮ ᱦᱩᱭᱩᱜᱼᱟ᱾ ᱚᱠᱚᱭ ᱠᱚᱣᱟᱜ ᱚᱠᱟ ᱥᱟᱵᱡᱮᱠᱴ ᱚᱠᱟ ᱦᱤᱞᱳᱜ ᱢᱮᱱᱟᱜᱼᱟ, ᱚᱱᱟ ᱜᱮ ᱫᱮᱞᱟ ᱵᱚᱱ ᱵᱟᱰᱟᱭ ᱞᱮᱜᱮ᱾ ᱟᱨ ᱱᱚᱣᱟ ᱫᱚ ᱥᱟᱵᱡᱮᱠᱴ ᱣᱟᱭᱤᱡᱽ ᱥᱤᱰᱩᱞ ᱦᱟᱸᱜ ᱛᱮᱭᱟᱨ ᱟᱠᱟᱱᱟ᱾ ᱟᱨ ᱱᱚᱣᱟ ᱫᱚ UGC net ᱯᱟᱦᱴᱟ ᱥᱮᱫ ᱠᱷᱚᱱ ᱦᱟᱸᱜ ᱯᱟᱵᱽᱞᱤᱥ ᱟᱠᱟᱱᱟ ᱱᱚᱣᱟ ᱱᱳᱴᱤᱥ ᱫᱚ᱾ ᱫᱮᱞᱟ ᱛᱟᱦᱞᱮ ᱚᱱᱟᱜᱮ ᱛᱮᱦᱮᱧ ᱫᱚ ᱢᱤᱢᱤᱫᱴᱟᱜ ᱛᱮ ᱵᱩᱴᱟᱹ ᱵᱩᱴᱟᱹᱧ ᱞᱟᱹᱭ ᱟᱵᱚᱱᱟ᱾ ᱟᱨ ᱥᱟᱱᱟᱢ ᱠᱚ ᱟᱨᱫᱟᱥ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱵᱚ ᱵᱟᱰᱟᱭ ᱫᱟᱲᱮᱭᱟᱜᱼᱟ ᱚᱠᱚᱭᱟᱜ ᱚᱠᱟ ᱥᱟᱵᱡᱮᱠᱴ ᱛᱤᱥ ᱢᱮᱱᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱱᱚᱣᱟ ᱪᱮᱱᱮᱞ ᱱᱤᱛ ᱫᱷᱟᱹᱵᱤᱡ ᱛᱮ ᱵᱟᱵᱚᱱ ᱥᱟᱵᱥᱠᱨᱟᱭᱤᱵ ᱟᱠᱟᱫᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱦᱚᱸ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱟᱨ ᱴᱮᱞᱤᱜᱨᱟᱢ ᱨᱮᱦᱚᱸ ᱱᱚᱣᱟ ᱱᱳᱴᱤᱥ ᱵᱚᱱ ᱧᱟᱢ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱚᱠᱟ ᱦᱤᱞᱳᱜ ᱛᱤᱥ ᱱᱚᱣᱟ ᱱᱳᱴᱤᱥ ᱩᱰᱩᱠ ᱟᱠᱟᱱᱟ, ᱚᱱᱟᱜᱮ ᱢᱤᱫᱴᱟᱜ ᱛᱤᱧ ᱞᱟᱹᱭ ᱟᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱯᱟᱵᱽᱞᱤᱥ ᱱᱳᱴᱤᱥ, ᱱᱚᱣᱟ ᱫᱚ 17 ᱰᱤᱥᱮᱢᱵᱚᱨ 2025 ᱨᱮ ᱩᱰᱩᱠ ᱠᱟᱱᱟ᱾ ᱟᱨ ᱱᱚᱣᱟ ᱫᱚ NTA, ᱢᱮᱱᱫᱚ ᱱᱮᱥᱱᱟᱞ ᱴᱮᱥᱴᱤᱝ ᱮᱡᱮᱱᱥᱤ ᱫᱟᱨᱟᱭ ᱛᱮ ᱦᱟᱸᱜ ᱮᱠᱡᱟᱢ ᱫᱚ ᱦᱩᱭᱩᱜᱼᱟ᱾ UGC net, UGC ᱢᱮᱱᱫᱚ ᱤᱭᱩᱱᱤᱵᱷᱟᱨᱥᱤᱴᱤ ᱜᱨᱟᱱᱴ ᱠᱚᱢᱤᱥᱚᱱ ᱦᱟᱸᱜ ᱠᱳᱣᱟᱞᱤᱯᱷᱤᱠᱮᱥᱚᱱ ᱠᱳᱣᱟᱞᱤᱯᱷᱤᱠᱮᱥᱚᱱ᱾ ᱟᱨ ᱱᱚᱣᱟ ᱨᱮᱱᱟᱜ ᱥᱟᱵᱡᱮᱠᱴ ᱫᱚ ᱦᱩᱭᱩᱜ ᱠᱟᱱᱟ subject wise schedule of UGC NET December 2025 examination. ᱦᱟᱸᱜ ᱱᱚᱜᱼᱚ ᱱᱚᱝᱠᱟ ᱩᱰᱩᱠ ᱟᱠᱟᱱᱟ ᱱᱳᱴᱤᱥ ᱛᱟᱵᱚᱱ᱾ ᱟᱨ ᱱᱚᱣᱟ ᱫᱚ ᱦᱟᱸᱜ ᱮᱠᱡᱟᱢ ᱦᱩᱭᱩᱜ ᱛᱟᱵᱚᱱᱟ 31 ᱰᱤᱥᱮᱢᱵᱚᱨ 2025 ᱠᱷᱚᱱ 7 ᱡᱟᱱᱩᱣᱟᱨᱤ 2026 ᱫᱷᱟᱹᱵᱤᱡ᱾ ᱟᱨ ᱱᱚᱣᱟ ᱮᱠᱡᱟᱢ ᱨᱮᱫᱚ ᱦᱟᱸᱜ ᱢᱮᱱᱫᱚ ᱫᱮᱞᱟ ᱱᱤᱛᱚᱜ ᱫᱚ ᱥᱟᱵᱡᱮᱠᱴ ᱣᱟᱭᱤᱡᱽ ᱛᱤᱥ ᱚᱠᱚᱭᱟᱜ ᱮᱠᱡᱟᱢ ᱢᱮᱱᱟᱜᱼᱟ, ᱚᱱᱟ ᱜᱮᱵᱚᱱ ᱧᱮᱞ ᱥᱟᱸᱜᱮᱭᱟ᱾ ᱱᱚᱜᱼᱚᱭ ᱛᱟᱵᱚᱱ ᱧᱮᱞ ᱯᱮ, ᱯᱟᱵᱽᱞᱤᱥ ᱱᱳᱴᱤᱥ ᱦᱟᱸᱜ ᱩᱰᱩᱠ ᱠᱟᱱᱟ᱾ ᱟᱨ ᱚᱱᱟ ᱯᱟᱵᱽᱞᱤᱥ ᱱᱳᱴᱤᱥ ᱫᱚ ᱩᱰᱩᱠ ᱟᱠᱟᱱ ᱛᱟᱦᱮᱸᱫ 17 ᱰᱤᱥᱮᱢᱵᱚᱨ 2025 ᱨᱮ᱾ ᱟᱨ ᱱᱚᱣᱟ ᱫᱚ ᱦᱟᱸᱜ ᱥᱟᱵᱡᱮᱠᱴ ᱣᱟᱭᱤᱡᱽ ᱮᱠᱡᱟᱢ ᱦᱩᱭᱩᱜᱼᱟ᱾ ᱟᱨ ᱱᱚᱣᱟ ᱫᱚ ᱦᱟᱸᱜ 31 ᱰᱤᱥᱮᱢᱵᱚᱨ 2025 ᱠᱷᱚᱱ 7 ᱡᱟᱱᱩᱣᱟᱨᱤ 2026 ᱫᱷᱟᱹᱵᱤᱡ ᱦᱟᱸᱜ ᱦᱩᱭᱩᱜᱼᱟ᱾ ᱫᱮᱞᱟ ᱛᱟᱦᱚᱞᱮ ᱱᱤᱛᱚᱜ ᱫᱚᱵᱚᱱ ᱧᱮᱞᱟ ᱤᱭᱩᱡᱤᱥᱤ ᱱᱮᱴ ᱮᱱᱴᱤᱮ, ᱢᱮᱱᱫᱚ ᱱᱮᱥᱱᱟᱞ ᱴᱮᱥᱴᱤᱝ ᱮᱡᱮᱱᱥᱤ ᱦᱟᱸᱜ ᱫᱟᱨᱟᱭ ᱛᱮ ᱮᱠᱡᱟᱢ ᱫᱚ ᱦᱩᱭᱩᱜ ᱠᱟᱱᱟ᱾ ᱟᱨ ᱤᱭᱩᱡᱤᱥᱤ ᱢᱮᱱᱫᱚ ᱤᱭᱩᱱᱤᱵᱷᱟᱨᱥᱤᱴᱤ ᱜᱨᱟᱱᱴ ᱠᱚᱢᱤᱥᱚᱱ᱾ ᱱᱚᱜᱼᱚ ᱱᱚᱣᱟ ᱫᱮᱞᱟ ᱥᱟᱵᱡᱮᱠᱴ ᱣᱟᱭᱤᱡᱽ ᱱᱤᱛᱚᱜ ᱫᱚ ᱮᱠᱡᱟᱢ ᱵᱚᱱ ᱧᱮᱞᱟ᱾ ᱟᱨ ᱟᱵᱚᱣᱟᱜ ᱯᱮᱯᱟᱨ ᱢᱮᱱᱫᱚ 195 ᱠᱳᱰ ᱱᱚᱢᱵᱚᱨ ᱦᱟᱸᱜ ᱚᱱᱟ ᱥᱟᱱᱛᱟᱲ ᱥᱟᱵᱡᱮᱠᱴ ᱛᱤᱥ ᱢᱮᱱᱟᱜᱼᱟ, ᱚᱱᱟᱜᱮ ᱛᱮᱦᱮᱧ ᱫᱚᱧ ᱞᱟᱹᱭ ᱟᱵᱚᱱᱟ᱾ ᱟᱨ ᱚᱱᱟ ᱦᱤᱥᱟᱹᱵ ᱛᱮᱜᱮ ᱱᱚᱣᱟ ᱪᱮᱱᱮᱞ ᱨᱮᱜᱮ ᱦᱟᱸᱜ ᱯᱨᱤᱵᱷᱤᱭᱟᱥ ᱤᱭᱟᱨᱥ ᱠᱚᱥᱪᱮᱱ ᱦᱟᱸᱜ ᱟᱵᱚ ᱵᱚᱱ ᱰᱤᱥᱠᱟᱥᱚᱱᱟ ᱥᱮᱵᱚᱱ ᱟᱞᱳᱪᱚᱱᱟᱭᱟ᱾ ᱚᱱᱟ ᱞᱟᱹᱜᱤᱫ ᱱᱚᱣᱟ ᱪᱮᱱᱮᱞ ᱵᱚ ᱥᱟᱵᱥᱠᱨᱟᱭᱤᱵ ᱫᱚᱦᱚ ᱠᱟᱜ ᱢᱟ᱾ ᱫᱮᱞᱟ ᱛᱟᱦᱚᱞᱮ ᱢᱟᱲᱟᱝ ᱥᱮᱱ ᱟᱵᱚᱣᱟᱜ ᱛᱤᱥ ᱢᱮᱱᱟᱜᱼᱟ, ᱚᱱᱟᱜᱤᱧ ᱞᱟᱹᱭ ᱟᱵᱚᱱᱟ᱾ ᱟᱨ ᱱᱚᱣᱟ ᱫᱚ ᱦᱟᱸᱜ ᱵᱟᱨᱭᱟ ᱥᱤᱴᱤᱝ ᱨᱮ ᱦᱩᱭᱩᱜᱼᱟ, ᱯᱷᱟᱥᱴ ᱥᱤᱴᱤᱝ ᱟᱨ ᱥᱮᱠᱮᱱᱰ ᱥᱤᱴᱤᱝ᱾ ᱯᱷᱟᱥᱴ ᱥᱤᱴᱤᱝ ᱫᱚ ᱛᱤᱱᱤᱡ ᱠᱷᱚᱱ ᱛᱤᱱᱤᱡ ᱫᱷᱟᱹᱵᱤᱡ ᱟᱨ ᱥᱮᱠᱮᱱᱰ ᱥᱤᱴᱤᱝ ᱫᱚ ᱛᱤᱱᱤᱡ ᱠᱷᱚᱱ ᱛᱤᱱᱤᱡ ᱫᱷᱟᱹᱵᱤᱡ, ᱚᱱᱟ ᱦᱚᱸ ᱡᱚᱛᱚ ᱢᱤᱢᱤᱫᱴᱟᱜ ᱛᱤᱧ ᱞᱟᱹᱭ ᱟᱵᱚᱱᱟ᱾ ᱫᱮᱞᱟ ᱛᱟᱦᱚᱞᱮ ᱱᱤᱛᱚᱜ ᱫᱚ ᱵᱷᱤᱰᱤᱭᱳ ᱵᱚᱱ ᱞᱟᱦᱟ ᱞᱮᱜᱮ᱾ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱦᱟᱸᱜ ᱰᱮᱴ ᱮᱢ ᱟᱠᱟᱫᱼᱟᱭ 31/2 ᱤᱱᱟᱹ ᱯᱚᱨᱮ 3/5᱾ ᱫᱮᱞᱟ ᱱᱚᱣᱟ ᱠᱚ ᱢᱟᱲᱟᱝ ᱤᱧ ᱞᱟᱹᱭ ᱟᱵᱚ ᱠᱟᱱᱟ᱾ ᱟᱨ ᱥᱤᱴᱤᱝ ᱫᱚ ᱦᱩᱭᱩᱜ ᱠᱟᱱᱟ ᱱᱚᱣᱟ ᱯᱷᱟᱥᱴ ᱥᱤᱴᱤᱝ, ᱱᱚᱣᱟ ᱫᱚ ᱢᱮᱱᱟᱜᱼᱟ 9ᱴᱟ AM ᱠᱷᱚᱱ 12ᱴᱟ PM, ᱟᱨ ᱥᱮᱠᱮᱱᱰ ᱥᱤᱴᱤᱝ ᱫᱚ ᱢᱮᱱᱟᱜᱼᱟ 3ᱴᱟ PM ᱠᱷᱚᱱ 6ᱴᱟ PM᱾ ᱱᱚᱰᱮ ᱫᱚ ᱦᱟᱸᱜ ᱥᱟᱵᱡᱮᱠᱴ ᱠᱳᱰ ᱢᱮᱱᱟᱜᱼᱟ ᱟᱨ ᱰᱮᱴ᱾ ᱱᱚᱰᱮ ᱫᱚ ᱦᱟᱸᱜ ᱥᱟᱵᱡᱮᱠᱴ ᱠᱚ ᱢᱮᱱᱟᱜᱼᱟ, ᱪᱮᱫ ᱪᱮᱫ ᱥᱟᱵᱡᱮᱠᱴ, ᱟᱨ ᱱᱚᱰᱮ ᱦᱚᱸ ᱥᱟᱵᱡᱮᱠᱴ ᱠᱳᱰ ᱟᱨ ᱪᱮᱫ ᱪᱮᱫ ᱥᱟᱵᱡᱮᱠᱴ ᱠᱚ ᱦᱟᱸᱜ ᱚᱱᱟ ᱠᱚ ᱱᱚᱰᱮ ᱮᱢ ᱟᱠᱟᱫᱼᱟᱭ᱾ ᱛᱟᱦᱚᱞᱮ ᱟᱵᱚᱣᱟᱜ ᱡᱟᱦᱟᱸ ᱦᱟᱸᱜ 95, ᱱᱚᱣᱟ ᱦᱟᱸᱜ ᱟᱵᱚᱣᱟᱜ ᱠᱳᱰ ᱱᱚᱢᱵᱚᱨ, ᱡᱟᱦᱟᱸ ᱫᱚ ᱥᱟᱱᱛᱟᱲ ᱯᱮᱯᱟᱨ ᱢᱮᱱᱟᱜᱼᱟ, ᱚᱱᱟ ᱫᱚ ᱦᱩᱭᱩᱜ ᱠᱟᱱᱟ, ᱚᱱᱟ ᱫᱚ ᱢᱮᱱᱟᱜᱼᱟ 3 ᱛᱟᱹᱨᱤᱠᱷ ᱦᱤᱞᱳᱜ᱾ ᱱᱚᱜᱼᱚ ᱱᱚᱰᱮ 3 ᱛᱟᱹᱨᱤᱠᱷ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱰᱮ ᱢᱮᱱᱟᱜ ᱛᱟᱵᱚᱱᱟ ᱟᱵᱚᱣᱟᱜ ᱯᱮᱯᱟᱨ ᱫᱚ ᱦᱟᱸᱜ ᱯᱷᱟᱥᱴ ᱥᱤᱴᱤᱝ ᱨᱮ ᱢᱮᱱᱟᱜᱼᱟ, ᱢᱮᱱᱫᱚ 9ᱴᱟ ᱠᱷᱚᱱ 12ᱴᱟ ᱵᱷᱤᱛᱤᱨ ᱨᱮ ᱦᱩᱭᱩᱜᱼᱟ᱾ ᱟᱨ ᱟᱵᱚᱣᱟᱜ ᱫᱚ ᱱᱚᱜᱼᱚᱭ ᱱᱚᱰᱮ ᱵᱚᱱ ᱧᱮᱞᱮᱫ ᱜᱮᱭᱟ 95 ᱥᱟᱱᱛᱟᱲ ᱯᱮᱯᱟᱨ᱾ ᱛᱟᱦᱚᱞᱮ ᱱᱚᱜᱼᱚᱭ ᱟᱵᱚᱣᱟᱜ ᱮᱠᱡᱟᱢ ᱫᱚ ᱦᱟᱸᱜ ᱟᱹᱰᱤ ᱞᱚᱜᱚᱱ ᱥᱮᱴᱮᱨᱚᱜ ᱠᱟᱱᱟ᱾ ᱚᱱᱟ ᱦᱤᱥᱟᱹᱵ ᱛᱮ ᱡᱟᱦᱟᱸᱭ ᱠᱚᱵᱚᱱ ᱚᱞᱚᱜ ᱠᱟᱱᱟ, ᱵᱮᱥ ᱞᱮᱠᱟ ᱵᱚᱱ ᱚᱞᱚᱜ ᱢᱟ᱾ ᱟᱨ ᱡᱮᱢᱛᱤ ᱱᱤᱭᱟᱹ ᱫᱷᱟᱣ ᱫᱚ ᱱᱮᱴ ᱠᱚ ᱠᱤᱝᱵᱟ JRF ᱠᱚ ᱯᱟᱨᱚᱢ ᱜᱚᱫᱚᱜ ᱢᱟ, ᱚᱱᱟ ᱦᱤᱥᱟᱹᱵ ᱛᱮᱵᱚᱱ ᱚᱞᱚᱜ ᱢᱟ᱾ ᱟᱨ ᱡᱟᱹᱥᱛᱤ ᱞᱟᱹᱭ ᱨᱮᱱᱟᱜ ᱫᱚ ᱵᱟᱹᱱᱩᱜ ᱛᱟᱵᱚᱱᱟ᱾ ᱟᱨ ᱱᱚᱣᱟ ᱪᱮᱱᱮᱞ ᱠᱷᱚᱱ ᱜᱮ ᱟᱨ ᱮᱠᱡᱟᱢ ᱫᱚ ᱦᱟᱸᱜ ᱪᱟᱵᱟᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ 7 ᱛᱟᱹᱨᱤᱠᱷ ᱦᱤᱞᱳᱜ᱾ ᱟᱨ ᱤᱱᱟᱹ ᱯᱚᱨᱮ ᱦᱟᱸᱜ ᱵᱟᱨᱥᱤᱧᱟᱜ ᱟᱨᱦᱚᱸ ᱢᱮᱱᱟᱜᱼᱟ, ᱱᱚᱰᱮ ᱫᱚ ᱦᱩᱭᱩᱜ ᱠᱟᱱᱟ ᱦᱟᱸᱜ 6 ᱟᱨ 7 ᱛᱟᱹᱨᱤᱠᱷ᱾ 6 ᱟᱨ 7 ᱛᱟᱹᱨᱤᱠᱷ᱾ ᱟᱨ ᱟᱵᱚᱣᱟᱜ ᱯᱮᱯᱟᱨ ᱢᱟ ᱦᱟᱸᱜ ᱢᱮᱱᱟᱜᱼᱟ 3 ᱡᱟᱱᱩᱣᱟᱨᱤ᱾ ᱚᱱᱟ ᱦᱤᱥᱟᱹᱵ ᱛᱮ ᱵᱮᱥ ᱞᱮᱠᱟ ᱚᱞᱚᱜ ᱛᱟᱵᱚᱱ ᱯᱮ᱾ ᱫᱮᱞᱟ ᱛᱟᱦᱚᱞᱮ ᱱᱤᱛᱚᱜ ᱫᱚ ᱟᱨᱦᱚᱸ ᱵᱚᱱ ᱧᱮᱞᱟ, ᱱᱚᱣᱟ ᱯᱮᱯᱟᱨ ᱨᱮᱜᱮ ᱦᱟᱸᱜ ᱥᱮ ᱱᱤᱭᱟᱹ ᱫᱷᱟᱣ ᱫᱚ ᱦᱟᱸᱜ ᱟᱵᱚ ᱵᱚᱱ ᱱᱚᱰᱮ ᱱᱚᱣᱟ ᱪᱮᱱᱮᱞ ᱨᱮᱜᱮ ᱵᱚᱱ ᱧᱟᱢᱟ ᱦᱟᱸᱜ PYQ, ᱢᱮᱱᱫᱚ ᱯᱨᱤᱵᱷᱤᱭᱟᱥ ᱤᱭᱟᱨᱥ ᱠᱚᱥᱪᱮᱱ ᱦᱟᱸᱜ ᱱᱚᱰᱮ ᱜᱮ ᱦᱟᱸᱜ ᱵᱚᱱ ᱰᱤᱥᱠᱟᱥᱚᱱᱟ᱾ ᱚᱱᱟ ᱦᱤᱥᱟᱹᱵ ᱛᱮ PQY, ᱚᱱᱟ ᱦᱤᱥᱟᱹᱵ ᱛᱮ ᱱᱚᱰᱮ ᱠᱷᱚᱱ ᱜᱮ ᱦᱟᱸᱜ ᱵᱚᱱ ᱯᱟᱲᱦᱟᱜ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱡᱟᱦᱟᱸᱭ ᱠᱚ ᱡᱩᱫᱤ ᱱᱚᱣᱟ ᱪᱮᱱᱮᱞ ᱠᱚ ᱵᱟᱠᱚ ᱵᱟᱰᱟᱭ ᱠᱟᱜᱼᱟ, ᱩᱱᱠᱩ ᱠᱚᱵᱚᱱ ᱥᱮᱭᱟᱨ ᱟᱠᱚ ᱢᱟ᱾ ᱫᱮᱞᱟ ᱛᱟᱦᱚᱞᱮ, ᱱᱤᱭᱟᱹ ᱫᱷᱟᱣ ᱫᱚ ᱦᱟᱸᱜ ᱟᱵᱚ ᱵᱚᱱ ᱱᱚᱰᱮ ᱱᱚᱣᱟ ᱪᱮᱱᱮᱞ ᱨᱮᱜᱮ ᱵᱚᱱ ᱧᱟᱢᱟ ᱦᱟᱸᱜ PYQ, ᱢᱮᱱᱫᱚ ᱯᱨᱤᱵᱷᱤᱭᱟᱥ ᱤᱭᱟᱨᱥ ᱠᱩᱥᱪᱮᱱ ᱦᱟᱸᱜ ᱱᱚᱰᱮ ᱜᱮ ᱦᱟᱸᱜ ᱵᱚᱱ ᱰᱤᱥᱠᱟᱥᱚᱱᱟ᱾ ᱚᱱᱟ ᱦᱤᱥᱟᱹᱵ ᱛᱮ PQY, ᱚᱱᱟ ᱦᱤᱥᱟᱹᱵ ᱛᱮ ᱱᱚᱰᱮ ᱠᱷᱚᱱ ᱜᱮ ᱦᱟᱸᱜ ᱵᱚᱱ ᱯᱟᱲᱦᱟᱜ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱠᱚ ᱵᱟᱠᱚ ᱵᱟᱰᱟᱭ ᱠᱟᱜᱼᱟ, ᱩᱱᱠᱩ ᱠᱚᱵᱚᱱ ᱥᱮᱭᱟᱨ ᱟᱠᱚ ᱢᱟ᱾ ᱫᱮᱞᱟ ᱛᱟᱦᱚᱞᱮ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱵᱷᱤᱰᱤᱭᱳ ᱧᱮᱞ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱦᱮᱡ ᱟᱠᱟᱱᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱪᱟᱵᱟᱭᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱫᱟᱨᱟᱭ ᱛᱮᱜᱮ ᱦᱟᱸᱜ ᱞᱟᱹᱭ ᱛᱟᱵᱚᱱ ᱯᱮ᱾ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱛᱟᱦᱚᱞᱮ ᱫᱚᱦᱲᱟ ᱛᱮ ᱜᱚᱰ ᱟᱨ ᱡᱚᱦᱟᱨ᱾